ᱚᱠᱚᱭᱴᱟᱜ ᱵᱞᱩᱴᱩᱛᱷ ᱰᱤᱵᱷᱟᱭᱤᱥ ᱥᱩᱴᱠᱮᱥ ᱠᱩᱞᱤᱭᱮᱫᱟᱭ᱾ ᱢᱚᱡᱽ ᱛᱮ ᱡᱷᱟᱹᱞ ᱧᱚᱜ ᱚᱛᱟᱭ ᱢᱮ᱾ ᱵᱟᱦ, ᱟᱫᱷᱟ ᱠᱤᱞᱳ᱾ 250᱾ ᱥᱤᱛᱩᱝ ᱮᱫ ᱢᱮᱭᱟ ᱥᱮ ᱠᱟᱡᱟᱠ ᱴᱚᱴᱚᱨᱤ ᱠᱟᱱ? ᱨᱟᱵᱟᱝ ᱮᱫ ᱢᱮᱭᱟ? ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱚᱠᱛᱚ ᱫᱚ ᱱᱤᱛᱚᱜ ᱫᱚ ᱦᱩᱭᱩᱜ ᱠᱟᱱ ᱛᱟᱵᱚᱱᱟ 10 ᱵᱟᱡᱮ ᱞᱚᱜᱽᱵᱷᱚᱜᱽ᱾ ᱟᱨ ᱥᱮᱛᱟᱜ ᱨᱮᱫᱚ ᱛᱷᱚᱲᱟ ᱵᱤᱞᱚᱢ ᱛᱮ ᱦᱩᱭᱱᱟ, ᱚᱱᱟᱛᱮ ᱵᱞᱚᱜ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱱᱚᱜᱼᱚᱭ ᱛᱮᱦᱮᱧ ᱠᱷᱚᱱ ᱫᱚᱧ ᱮᱦᱚᱵ ᱮᱫ ᱛᱟᱵᱚᱱᱟ᱾ ᱟᱨ ᱦᱚᱞᱟ ᱞᱮ ᱞᱚᱥᱚᱫ ᱠᱮᱫᱟ ᱛᱷᱚᱲᱟ ᱜᱟᱱ ᱫᱚ, ᱱᱚᱜᱼᱚᱭ ᱱᱤᱭᱟᱹ᱾ ᱟᱨ ᱱᱚᱸᱰᱮ ᱜᱮ ᱦᱩᱲᱩ ᱠᱚᱫᱚ ᱦᱟᱸᱜ ᱞᱮ ᱨᱟᱠᱟᱵᱟ᱾ ᱟᱨ ᱱᱤᱭᱟᱹ ᱞᱮᱠᱟ, ᱱᱤᱭᱟᱹ ᱫᱚ ᱛᱮᱦᱮᱧ ᱞᱮ ᱞᱚᱥᱚᱫ ᱠᱮᱫᱟ᱾ ᱟᱨ ᱚᱱᱠᱟ ᱥᱤᱢ ᱠᱚ ᱪᱮᱫ ᱞᱮᱠᱟ ᱠᱚ ᱯᱟᱥᱠᱟ ᱪᱤᱠᱟᱹᱣ ᱠᱟᱫᱟ, ᱱᱚᱜᱼᱚ ᱱᱚᱝᱠᱟ ᱪᱟᱵᱟᱣ ᱠᱟᱫᱟ ᱠᱚ᱾ ᱟᱨ ᱥᱤᱢ ᱠᱚ ᱛᱟᱦᱮᱱ ᱠᱷᱟᱱ ᱫᱚ ᱱᱚᱜᱼᱚ ᱱᱚᱝᱠᱟ ᱞᱚᱥᱚᱫ ᱦᱩᱭᱩᱜᱼᱟ᱾ ᱚᱱᱠᱟ ᱠᱚ ᱠᱷᱟᱫ ᱵᱟᱫᱟ ᱪᱟᱵᱟᱣ ᱠᱟᱫᱟ᱾ ᱟᱨ ᱦᱟᱸᱰᱮ ᱫᱚᱠᱚ ᱯᱟᱥᱠᱟᱣ ᱟᱠᱟᱫ ᱛᱟᱵᱚᱱᱟ, ᱱᱚᱣᱟ ᱵᱚᱱ ᱧᱮᱞ ᱫᱟᱲᱮᱭᱟᱜ ᱠᱟᱱᱟ ᱱᱚᱜᱼᱚᱭ᱾ ᱱᱚᱜᱼᱚ ᱱᱚᱝᱠᱟ᱾ ᱟᱨ ᱱᱤᱭᱟᱹ ᱫᱚ ᱚᱲᱟᱜ ᱨᱮᱜᱮ ᱠᱷᱟᱹᱨᱟᱹᱭ ᱫᱚ ᱦᱩᱭᱩᱜ ᱠᱟᱱᱟ᱾ ᱟᱨ ᱚᱸᱰᱮ ᱱᱤᱛᱚᱜ ᱫᱚ ᱦᱟᱸᱜ ᱪᱟᱣᱞᱮ ᱞᱤᱧ ᱩᱰᱩᱝᱟ, ᱛᱷᱚᱲᱟ ᱪᱟᱣᱞᱮ ᱠᱚ ᱡᱚᱢ ᱧᱚᱜ ᱫᱟ ᱦᱩᱛᱤ᱾ ᱛᱚ ᱱᱚᱜᱼᱚ ᱱᱚᱝᱠᱟ ᱱᱤᱭᱟᱹ ᱨᱮᱞᱮ, ᱚᱸᱰᱮ ᱞᱮ ᱛᱟᱥᱮᱭᱟ᱾ ᱟᱨ ᱛᱷᱚᱲᱟ ᱥᱤᱛᱩᱝ ᱦᱚᱸ ᱥᱤᱛᱩᱝ ᱫᱚ ᱧᱮᱞ ᱫᱟᱲᱮᱭᱟᱜ ᱵᱚᱱ, ᱯᱩᱨᱟᱹ ᱡᱟᱨᱟᱜ ᱥᱤᱛᱩᱝ ᱫᱚ᱾ ᱛᱚ ᱪᱟᱣᱞᱮ ᱩᱰᱩᱝ ᱦᱩᱭ ᱵᱟᱲᱟ ᱞᱮᱱ ᱜᱮ ᱦᱟᱸᱜ᱾ ᱟᱨ ᱧᱮᱞᱮᱫ ᱠᱟᱱ ᱜᱮᱭᱟ ᱪᱮᱫ ᱠᱚ ᱪᱤᱠᱟᱹᱭ ᱠᱟᱱᱟ ᱪᱮᱫ ᱵᱟᱝ᱾ ᱟᱨ ᱠᱷᱮᱛ ᱦᱚᱸ ᱧᱮᱞ ᱟᱹᱜᱩ ᱦᱩᱭᱩᱜᱼᱟ, ᱪᱮᱫᱟᱜ ᱥᱮ ᱦᱩᱲᱩ ᱵᱤᱞᱤᱜ ᱠᱟᱱᱟ ᱥᱮ ᱵᱟᱝ, ᱚᱱᱟ ᱠᱚᱦᱚᱸ ᱧᱮᱞ ᱫᱚᱨᱠᱟᱨ᱾ ᱟᱨ ᱵᱟᱠᱷᱟᱡ ᱦᱟᱸᱜ ᱛᱟᱭᱚᱢᱚᱜᱼᱟ ᱵᱚᱱ ᱟᱨ ᱱᱤᱭᱟᱹ ᱦᱚᱸ ᱵᱟᱝ ᱨᱚᱦᱚᱲ ᱦᱚᱫᱚᱜᱼᱟ᱾ ᱱᱤᱭᱟᱹ ᱦᱚᱸ ᱨᱚᱦᱚᱲ ᱜᱚᱫ ᱞᱮᱱ ᱠᱷᱟᱡ ᱩᱥᱟᱹᱨᱟ ᱱᱚᱰᱮ ᱨᱟᱠᱟᱵ ᱦᱩᱭᱩᱜᱼᱟ᱾ ᱱᱚᱰᱮ ᱫᱚ ᱱᱤᱛᱚᱜ ᱪᱟᱣᱞᱮ ᱵᱚᱱ ᱩᱰᱩᱝ ᱞᱮᱜᱮ᱾ ᱩᱱᱠᱩ ᱪᱮᱫ ᱞᱮᱠᱟ ᱦᱩᱛᱤ ᱠᱚ ᱡᱚᱢ ᱠᱟᱫᱟ, ᱧᱮᱞ ᱫᱟᱲᱮᱭᱟᱠᱚ ᱵᱚᱱ ᱩᱱᱠᱩ᱾ ᱵᱟᱵᱟᱨᱮ, ᱮᱠᱫᱚᱢ ᱦᱮᱸᱫᱮ ᱠᱚ ᱧᱮᱞᱚᱜ ᱠᱟᱱᱟ ᱮᱠᱫᱚᱢ ᱯᱩᱨᱟᱹ᱾ ᱟᱨ ᱠᱚᱫᱤᱱ ᱛᱟᱦᱮᱸ ᱞᱮᱱ ᱠᱷᱟᱡ ᱠᱚ ᱡᱚᱛᱚ ᱠᱚ ᱡᱚᱢ ᱪᱟᱵᱟ ᱠᱮᱭᱟ ᱦᱩᱛᱤ ᱜᱮ᱾ ᱚᱱᱠᱟ, ᱱᱚᱜᱼᱚ ᱱᱤᱭᱟᱹ ᱨᱟᱱ ᱫᱚ ᱪᱟᱵᱟᱭᱮᱱᱟ ᱛᱚ? ᱱᱤᱭᱟᱹ ᱵᱟᱝ ᱥᱚ ᱠᱟᱱᱟ ᱥᱮ ᱪᱮᱫ? ᱫᱩᱨ᱾ ᱵᱟᱝ ᱥᱚ ᱠᱟᱱᱟ ᱱᱤᱛᱚᱜ ᱫᱚ᱾ ᱛᱚ ᱜᱟᱛᱮ ᱠᱚ, ᱧᱮᱞ ᱫᱟᱲᱮᱭᱟᱜ ᱵᱚᱱ, ᱱᱚᱜᱼᱚ ᱱᱤᱭᱟᱹ ᱪᱟᱣᱞᱮ ᱜᱮᱞᱤᱧ ᱩᱰᱩᱝ ᱠᱮᱫᱟ, ᱡᱟᱦᱟᱸ ᱫᱚ ᱟᱹᱰᱤ ᱠᱟᱡᱟᱠ ᱠᱚ ᱦᱩᱛᱤ ᱟᱠᱟᱫ ᱛᱟᱦᱮᱱᱟ᱾ ᱟᱨ ᱱᱩᱠᱩ ᱧᱮᱞ ᱫᱟᱲᱮᱭᱟᱜ ᱵᱚᱱ, ᱦᱮᱸᱫᱮ ᱦᱮᱸᱫᱮ ᱢᱮᱱᱟᱜ ᱠᱚᱣᱟ᱾ ᱟᱫᱚ ᱠᱮᱢᱮᱨᱟ ᱫᱚ ᱤᱱᱟᱹᱜ ᱢᱚᱡᱽ ᱫᱚ ᱵᱟᱠᱚ ᱧᱮᱞ ᱧᱟᱢᱚᱜ ᱠᱟᱱᱟ᱾ ᱱᱚᱜᱼᱚ ᱱᱚᱝᱠᱟ, ᱟᱨ ᱵᱟᱨᱟᱵᱟᱹᱨᱤ ᱫᱚ ᱢᱚᱡᱽ ᱜᱮ ᱛᱟᱦᱮᱸ ᱠᱟᱱᱟ᱾ ᱟᱨ ᱪᱮᱛᱟᱱ ᱥᱮᱫ ᱱᱚᱜᱼᱚ ᱱᱚᱝᱠᱟ ᱠᱚ ᱡᱚᱢ ᱯᱩᱸᱰ ᱪᱟᱵᱟᱣ ᱟᱠᱟᱫ ᱛᱟᱦᱮᱱᱟ᱾ ᱱᱚᱜᱼᱚᱭ ᱟᱨ ᱦᱟᱱᱟ ᱱᱟᱰᱮ ᱧᱮᱞᱚᱜ ᱠᱟᱱᱟ ᱨᱟᱱ, ᱱᱚᱜᱼᱚᱭ ᱚᱱᱮ ᱨᱟᱱ ᱞᱮ ᱞᱟᱜᱟᱣ ᱵᱟᱲᱟ ᱞᱮᱫᱟ ᱞᱟᱦᱟ ᱧᱚᱜ ᱛᱮ, ᱵᱟᱭ ᱠᱟᱹᱢᱤ ᱞᱮᱫᱟ ᱱᱤᱭᱟᱹ ᱨᱟᱱ᱾ ᱱᱤᱭᱟᱹ ᱨᱮ ᱩᱫᱟᱹᱥ ᱮᱱᱟ ᱚᱱᱟ ᱯᱟᱣᱟᱨ, ᱟᱫᱚ ᱤᱱᱟᱹ ᱠᱟᱛᱮ ᱦᱩᱛᱤ ᱡᱚᱢ ᱠᱚ ᱫᱷᱩᱨᱟᱹᱣ ᱮᱱᱟ᱾ ᱱᱚᱜᱼᱚᱭ ᱢᱤᱫᱴᱮᱱ ᱢᱚᱴᱨᱟ, ᱱᱚᱣᱟ ᱱᱤᱭᱟᱹ ᱦᱚᱸ ᱨᱟᱱ ᱢᱚᱴᱨᱟ ᱠᱟᱱ ᱜᱮᱭᱟ᱾ ᱥᱤᱛᱩᱝ ᱨᱮᱞᱤᱧ ᱛᱟᱥᱮ ᱠᱮᱫᱟ ᱦᱟᱸᱜ, 2-3 ᱜᱷᱚᱱᱴᱟ ᱛᱮᱜᱮ ᱠᱚ ᱫᱟᱹᱲᱟ ᱦᱟᱸᱜ᱾ ᱟᱨ ᱞᱟᱦᱟ ᱫᱚᱢᱤᱧ ᱞᱟᱜᱟᱣ ᱞᱮᱫᱟ, ᱛᱷᱚᱲᱟ ᱠᱚ ᱜᱚᱡ ᱧᱚᱜ ᱠᱟᱱᱟ᱾ ᱰᱤᱰᱩ, ᱪᱮᱫ ᱢᱮᱱᱫᱟᱢ ᱞᱟᱹᱭ ᱢᱮ? ᱪᱤᱞᱤ ᱠᱟᱱᱟ ᱠᱚ ᱠᱚᱫᱚ? ᱟᱞᱚᱢ ᱪᱟᱞᱟᱜᱼᱟ, ᱞᱚᱥᱚᱫᱚᱜ ᱟᱢ᱾ ᱚᱱᱛᱮ ᱫᱚ ᱟᱞᱚᱢ ᱪᱟᱞᱟᱜᱼᱟ, ᱞᱚᱥᱚᱫᱚᱜᱼᱟ᱾ ᱟᱨ ᱢᱟᱹᱪᱷᱞᱤ ᱢᱮᱱᱟᱜ ᱠᱚᱣᱟ, ᱢᱮᱱᱫᱟ ᱱᱚᱸᱰᱮ ᱫᱚ ᱢᱟᱹᱪᱷᱞᱤ ᱢᱮᱱᱟᱜ ᱠᱚᱣᱟ᱾ ᱟᱫᱚ ᱦᱟᱹᱠᱩ ᱞᱮ ᱫᱚᱦᱚ ᱠᱟᱜ ᱠᱚᱣᱟ᱾ ᱢᱟᱹᱪᱷᱞᱤ ᱠᱟᱱᱟ ᱠᱚ, ᱢᱟᱹᱪᱷᱞᱤ᱾ ᱱᱤᱭᱟᱹ ᱫᱚ ᱢᱟᱹᱪᱷᱞᱤ᱾ ᱛᱚᱯᱟᱜ ᱠᱚᱣᱟ ᱵᱚᱱ ᱦᱟᱸᱜ, ᱵᱟᱝ? ᱛᱚᱯᱟᱜ ᱠᱚᱣᱟ᱾ ᱱᱚᱜᱼᱚ ᱱᱤᱭᱟᱹ ᱰᱨᱟᱢ ᱨᱮᱞᱮ ᱫᱚᱦᱚ ᱞᱮᱫᱟ, ᱟᱨ ᱱᱤᱭᱟᱹ ᱰᱨᱟᱢ ᱠᱟᱹᱢᱤ ᱵᱟᱭ ᱠᱟᱹᱢᱤ ᱞᱮᱫᱟ᱾ ᱟᱨ ᱱᱚᱜᱼᱚ ᱱᱚᱝᱠᱟ ᱰᱨᱟᱢ ᱢᱚᱡᱽ ᱜᱮᱢ ᱫᱚᱦᱚ ᱠᱟᱜᱼᱟ, ᱢᱮᱱ ᱠᱚ ᱵᱟᱠᱚ ᱦᱩᱛᱤᱭᱟ ᱢᱮᱱᱛᱮ, ᱟᱨ ᱠᱚ ᱦᱩᱛᱤ ᱠᱮᱫ ᱜᱮᱭᱟ᱾ ᱟᱨ ᱯᱩᱨᱟᱹ ᱮᱠᱫᱚᱢ ᱤᱭᱟᱹ ᱜᱮ ᱛᱟᱦᱮᱸ ᱠᱟᱱᱟ᱾ ᱱᱚᱜᱼᱚ ᱱᱚᱝᱠᱟ ᱵᱷᱤᱛᱨᱤ ᱥᱮᱫ ᱫᱚ ᱧᱮᱞᱚᱜ ᱠᱟᱱᱟ᱾ ᱢᱚᱡᱽ ᱜᱮ ᱛᱟᱦᱮᱸ ᱠᱟᱱᱟ ᱰᱨᱟᱢ, ᱮᱱᱦᱚᱸ ᱠᱚ ᱦᱩᱛᱤᱭᱮᱫᱟ᱾ ᱪᱮᱫ ᱞᱟᱹᱜᱤᱫ ᱪᱚ, ᱠᱳᱭ ᱫᱤᱠᱠᱟᱛ ᱢᱮᱱᱟᱜᱼᱟ ᱡᱟᱹᱱᱤᱡ᱾ ᱢᱚᱡᱽ ᱛᱮ ᱡᱟᱹᱱᱤᱡ ᱵᱟᱞᱮ ᱤᱭᱟᱹᱭᱮᱫᱟ, ᱪᱚᱸᱫᱟ ᱵᱟᱥᱟᱝ᱾ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱛᱤᱠᱤ ᱪᱚᱸᱫᱟ ᱢᱚᱡᱽ ᱛᱮ ᱵᱟᱝ ᱦᱩᱭᱩᱜ ᱠᱟᱱᱟ ᱡᱟᱹᱱᱤᱡ, ᱚᱱᱟᱛᱮ ᱚᱱᱠᱟ ᱠᱚ ᱦᱩᱛᱤᱭᱮᱫᱟ᱾ ᱱᱩᱠᱩ ᱯᱟᱯᱟᱜ ᱞᱟᱝ ᱜᱚᱡ ᱠᱚᱣᱟ, ᱯᱟᱯᱟᱜ᱾ ᱢᱟᱹᱪᱷᱞᱤ, ᱢᱟᱹᱪᱷᱞᱤ, ᱱᱤᱭᱟᱹ ᱨᱮ ᱢᱟᱹᱪᱷᱞᱤ ᱢᱮᱱᱟᱜ ᱠᱚ ᱛᱟᱞᱮᱭᱟ ᱟᱹᱰᱤ ᱰᱷᱮᱨ᱾ ᱡᱟᱹᱥᱛᱤ ᱫᱚ ᱵᱟᱹᱱᱩᱜ ᱠᱚ ᱛᱟᱞᱮᱭᱟ, ᱢᱤᱫ ᱨᱟᱥᱤ ᱜᱟᱱ ᱢᱮᱱᱟᱜ ᱠᱚ ᱛᱟᱞᱮᱭᱟ᱾ ᱪᱚᱞᱚ, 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 ᱦᱟᱸᱰᱮ᱾ ᱦᱮᱡ, ᱦᱮᱡ, ᱦᱮᱡ᱾ ᱟᱞᱚ, ᱚᱨᱚᱧᱟ, ᱟᱞᱚᱢ ᱚᱨᱚᱧᱟ᱾ ᱪᱮᱫᱟᱜ ᱮᱢ ᱚᱨᱚᱧ ᱠᱟᱱᱟ? ᱵᱷᱤᱸᱫᱟᱹᱲ ᱦᱚᱪᱚᱧ ᱞᱟᱹᱜᱤᱫ ᱚᱸᱰᱮ ᱞᱚᱥᱚᱫ ᱜᱮ ᱵᱟᱢ ᱧᱮᱞ ᱮᱫᱟ? ᱵᱟᱹᱭ ᱵᱟᱹᱭ ᱛᱮ ᱦᱤᱡᱩᱜ ᱢᱮ᱾ ᱵᱟᱹᱭ ᱵᱟᱹᱭ ᱛᱮ ᱚᱸᱰᱮ ᱞᱚᱥᱚᱫ ᱜᱮᱭᱟ᱾ ᱱᱚᱝᱠᱟ, ᱱᱚᱝᱠᱟ ᱛᱮ ᱦᱤᱡᱩᱜ ᱢᱮ, ᱱᱚᱝᱠᱟ, ᱱᱚᱝᱠᱟ᱾ ᱢᱚᱡᱽ ᱛᱮ ᱦᱤᱡᱩᱜ ᱢᱮ, ᱢᱚᱡᱽ ᱛᱮ᱾ ᱦᱮᱸ, ᱱᱚᱝᱠᱟ, ᱱᱚᱝᱠᱟ᱾ ᱢᱟ, ᱱᱚᱰᱮ ᱤᱭᱟᱹ ᱠᱚ ᱛᱟᱞᱟᱝ ᱢᱟ᱾ ᱩᱰᱩᱝ ᱠᱚᱢ, ᱛᱟᱣᱟᱜ ᱜᱚᱡ ᱠᱚᱢ, ᱢᱟ᱾ ᱢᱟ, ᱜᱚᱡ ᱠᱚᱢ᱾ ᱜᱚᱡ ᱠᱚᱢ᱾ ᱱᱚᱛᱮ ᱠᱚᱭᱚᱜ ᱢᱮ ᱮᱱᱛᱮ᱾ ᱜᱚᱡ ᱠᱚᱢ᱾ ᱪᱤᱠᱟ ᱩᱵ ᱠᱚᱫᱚ ᱨᱟᱯ ᱨᱟᱯᱟᱢ ᱧᱮᱞᱚᱜ ᱠᱟᱱᱟ? ᱵᱟᱢ ᱱᱟᱹᱠᱤᱡ ᱵᱟᱲᱟᱜ ᱠᱟᱱᱟ? ᱦᱮᱸ, ᱚᱱᱟ ᱫᱟᱜ ᱦᱚᱪᱚ ᱢᱮ᱾ ᱱᱤᱝᱠᱟ ᱫᱟᱜ ᱦᱚᱪᱚ ᱢᱮ᱾ ᱦᱮᱸ, ᱦᱮᱸ, ᱚᱱᱛᱮ ᱫᱟᱜ ᱟᱹᱛᱩᱜ ᱠᱟᱱᱟ᱾ ᱱᱚᱸᱰᱮ ᱞᱟᱝ ᱫᱚᱦᱚᱭᱟ, ᱱᱚᱸᱰᱮ ᱪᱚᱴ ᱨᱮ᱾ ᱱᱚᱸᱰᱮ᱾ ᱛᱷᱚᱲᱟ ᱡᱚᱨᱚᱜᱼᱟ᱾ ᱱᱤᱛᱚᱜ ᱢᱚᱡᱽ ᱜᱮ ᱧᱮᱞᱚᱜ ᱠᱟᱱᱟ᱾ ᱦᱮᱸ? ᱛᱤᱱᱟᱹᱜ ᱢᱟᱹᱪᱷᱞᱤ ᱢᱮᱱᱟᱜ ᱠᱚ ᱛᱟᱵᱚᱱᱟ, ᱵᱟᱲᱟᱭ ᱜᱮᱭᱟᱢ? ᱯᱟᱸᱪ ᱪᱷᱚᱴᱤ᱾ ᱟᱢ ᱯᱟᱯᱟ ᱮᱢ ᱡᱚᱢ ᱠᱚᱜᱮᱭᱟ? ᱱᱚᱛᱮ ᱠᱚᱭᱚᱜ ᱢᱮ ᱛᱮ᱾ ᱯᱟᱯᱟᱢ ᱡᱚᱢ ᱠᱚᱜᱮᱭᱟ? ᱟᱢ ᱫᱚ ᱠᱚᱢ ᱧᱚᱜ ᱞᱮ ᱮᱢᱟᱢᱟ, ᱦᱮᱸ? ᱠᱚᱢ ᱧᱚᱜ ᱞᱮ ᱮᱢᱟᱢᱟ᱾ ᱦᱮᱸ? ᱱᱚᱛᱮ ᱨᱚᱲ ᱢᱮ ᱛᱮ, ᱱᱚᱛᱮ ᱠᱚᱭᱚᱜ ᱢᱮ᱾ ᱠᱚᱢ ᱧᱚᱜ ᱞᱮ ᱮᱢᱟᱢᱟ, ᱦᱮᱸ? ᱟᱢ ᱢᱚᱪᱟ ᱫᱚᱢ ᱪᱤᱠᱟᱹ ᱠᱟᱱᱟ ᱦᱚᱱᱩᱢᱟᱱ ᱞᱮᱠᱟ? ᱚᱠᱚ ᱱᱚᱛᱮ ᱠᱚᱭᱚᱜ ᱢᱮᱥᱮ᱾ ᱪᱤᱠᱟᱹ ᱞᱮᱠᱟᱢ ᱟᱨᱟᱜ ᱠᱟᱱᱟ? ᱞᱤᱯᱤᱥᱴᱤᱠ ᱠᱟᱱᱟᱢ ᱵᱚᱞᱮ? ᱢᱟ ᱜᱚᱡ ᱠᱚ ᱛᱟᱞᱟᱝ ᱢᱮ᱾ ᱢᱟ ᱜᱚᱡ ᱠᱚ ᱛᱟᱞᱟᱝ ᱢᱮ᱾ ᱫᱟᱜ ᱠᱚ ᱮᱢᱚᱜ ᱛᱚᱵᱮ ᱱᱟ᱾ ᱥᱟᱵ ᱠᱚ ᱛᱟᱞᱟᱝ ᱢᱮ ᱢᱤᱫᱴᱮᱡ ᱠᱟᱛᱮ, ᱥᱟᱵ ᱩᱰᱩᱝ ᱠᱚᱢ ᱢᱟ᱾ ᱫᱟᱹᱲ ᱠᱚ ᱦᱟᱹᱠᱩ ᱢᱟ᱾ ᱥᱟᱵ ᱠᱚᱢ᱾ ᱥᱟᱵ ᱠᱚᱢ, ᱦᱮᱸ᱾ ᱦᱟᱱᱮ, ᱦᱟᱱᱮ, ᱥᱟᱵᱮ ᱢᱮ, ᱥᱟᱵᱮ ᱢᱮ, ᱥᱟᱵᱮ ᱢᱮ, ᱥᱟᱵᱮ ᱢᱮ᱾ ᱱᱤᱭᱟᱹ ᱪᱚᱲᱜᱚᱡ ᱫᱟᱹᱲ ᱠᱮᱫ ᱫᱚ, ᱥᱟᱵᱮ ᱢᱮ, ᱥᱟᱵᱮ ᱢᱮ ᱜᱩᱰᱩ᱾ ᱟᱹᱰᱤ ᱰᱩᱰᱩ ᱜᱮᱭᱟ᱾ ᱢᱟ, ᱜᱚᱡ ᱠᱚᱢ᱾ ᱵᱟᱢ ᱜᱚᱡ ᱠᱚᱣᱟ? ᱟᱢ ᱫᱚ ᱵᱟᱢ ᱜᱚᱡ ᱠᱚᱣᱟ? ᱦᱟᱹᱱᱠᱩ, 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 ᱦᱟᱹᱱᱠᱩ᱾ ᱪᱮᱫ ᱞᱮᱠᱟᱭᱮᱫ ᱠᱚᱣᱟᱭ? ᱦᱟᱹᱱᱤ, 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 ᱫᱟᱹᱲ ᱠᱮᱜᱼᱟᱭ ᱦᱟᱹᱱᱤ ᱛᱚᱨᱟᱭ᱾ ᱥᱟᱵᱮ ᱛᱟᱞᱟᱝ ᱢᱮ, ᱥᱟᱵ ᱟᱹᱜᱩᱭ᱾ ᱦᱮᱸ? ᱚᱸᱰᱮ ᱨᱮᱰᱮᱫ ᱵᱚᱞᱚ ᱟᱠᱟᱱᱟ? ᱟᱹᱰᱤ ᱢᱩᱥᱠᱤᱞ ᱨᱮᱭᱟᱜ ᱠᱟᱛᱷᱟ ᱦᱩᱭᱮᱱ᱾ ᱮ ᱰᱩᱰᱩ, ᱦᱟᱹᱠᱩ ᱜᱚᱡ ᱠᱚ ᱛᱟᱞᱟᱝ ᱢᱮ᱾ ᱩᱱᱠᱩ ᱨᱮᱱ ᱜᱚᱡ ᱠᱮᱫ ᱠᱚᱣᱟ, ᱟᱨ ᱢᱮᱱᱟᱜ ᱠᱚᱣᱟ ᱛᱷᱚᱲᱟ ᱜᱟᱱ, ᱟᱨ ᱤᱱᱟᱹᱜ ᱜᱟᱱ᱾ ᱦᱩᱭᱱᱟ? ᱩᱠᱩᱨ ᱠᱚ, ᱩᱠᱩᱨ ᱠᱚ? ᱚᱱᱟ ᱞᱮ ᱦᱩᱭ ᱠᱮᱫ ᱠᱚᱣᱟ ᱟᱫᱷᱟ ᱠᱤᱞᱳ᱾ ᱥᱮ 250? 250᱾ ᱥᱤᱛᱩᱝ ᱮᱫ ᱢᱮᱭᱟ ᱥᱮ ᱪᱮᱫ? ᱠᱟᱡᱟᱠ ᱴᱩᱴᱩᱨᱤ ᱠᱟᱱ? ᱨᱟᱵᱟᱝ ᱮᱫ ᱢᱮᱭᱟ? ᱛᱚ ᱜᱟᱛᱮ ᱠᱚ, ᱠᱩᱲᱪᱟᱹ ᱦᱟᱛᱟᱣ ᱦᱤᱡᱩᱜ ᱦᱩᱭᱩᱜ ᱠᱟᱱᱟ᱾ ᱠᱭᱟ ᱫᱟᱢ ᱴᱟᱢᱟᱴᱟᱨ? 60 ᱨᱩᱯᱤᱭᱟ ᱠᱤᱞᱳ᱾ ᱮᱴᱟᱜ ᱜᱮᱧ ᱪᱟᱞᱟᱣ ᱞᱮᱱ ᱜᱮ, ᱱᱩᱭ ᱫᱚ ᱛᱷᱚᱲᱟ ᱠᱚᱢ ᱧᱚᱜ ᱛᱮ ᱮᱢᱚᱜ᱾ 60 ᱨᱩᱯᱤᱭᱟ ᱠᱤᱞᱳ ᱴᱟᱢᱟᱴᱟᱨ᱾ 10 ᱨᱩᱯᱤᱭᱟ ᱨᱮ ᱢᱟᱹᱨᱤᱪ ᱤᱧ ᱦᱟᱛᱟᱣᱟ ᱟᱨ ᱴᱟᱢᱟᱴᱟᱨ ᱯᱮᱭᱟᱧ ᱦᱟᱛᱟᱣᱟ᱾ ᱤᱱᱟᱹ ᱛᱮᱜᱮ ᱠᱟᱹᱢᱤ ᱠᱟᱱᱟ᱾ दे, 10 रुपये का लौंका दीजिए। ᱡᱟᱧ ᱦᱟᱛᱟᱣ ᱠᱮᱫᱟ᱾ सबसे सस्ता क्या है सब्जी में? मिर्च सबसे सस्ता है, वो तो सब्जी नहीं है ना भाजी। मूली अभी 10 टका किलो है। ये बैंगन? बैंगन 60 रुपया। 60 ᱨᱩᱯᱤᱭᱟ ᱠᱤᱞᱳ ᱵᱮᱸᱜᱟᱲ, ᱠᱩᱲᱪᱟᱹ 60 ᱴᱟᱠᱟ ᱠᱤᱞᱳ᱾ ᱟᱨ ᱵᱟᱡᱟᱨ ᱧᱮᱞ ᱛᱟᱞᱮ ᱯᱮ ᱪᱮᱫ ᱞᱮᱠᱟ ᱢᱮᱱᱟᱜᱼᱟ ᱛᱮᱦᱮᱧ᱾ ᱵᱟᱡᱟᱨ ᱵᱟᱝ ᱞᱟᱜᱟᱣ ᱠᱟᱱᱟ ᱩᱱᱟᱹᱜ ᱡᱳᱨ ᱫᱚ, ᱟᱹᱰᱤ ᱡᱳᱨ ᱞᱟᱜᱟᱜᱼᱟ᱾ ᱯᱮᱸᱭᱟᱡᱽ, ᱯᱮᱸᱭᱟᱡᱽ 60 ᱴᱟᱠᱟ᱾ ᱛᱚ ᱜᱟᱛᱮ ᱠᱚ, ᱯᱷᱟᱭᱱᱟᱞᱤ ᱰᱟᱹᱵᱽᱨᱟᱹ ᱠᱚᱫᱚ ᱦᱩᱭᱱᱟ᱾ ᱟᱨ ᱱᱚᱜᱼᱚᱭ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ, ᱧᱮᱞ ᱫᱟᱲᱮᱭᱟᱜ ᱵᱚᱱ ᱫᱟᱠᱟ ᱠᱚ᱾ ᱟᱨ ᱱᱚᱸᱰᱮ ᱩᱛᱩ ᱡᱟᱦᱟᱸ ᱫᱚᱵᱚᱱ ᱵᱟᱲᱟᱭ ᱜᱮᱭᱟ, ᱮᱱᱟᱱᱚᱜ ᱦᱟᱹᱠᱩ ᱜᱚᱡ ᱦᱩᱭ ᱞᱮᱱᱟ, ᱛᱚ ᱩᱱᱠᱩ ᱜᱮ ᱦᱟᱹᱠᱩ ᱩᱛᱩ ᱱᱚᱜᱼᱚᱭ᱾ ᱟᱨ ᱫᱟᱜ ᱠᱚ ᱱᱚᱜᱼᱚᱭ᱾ ᱟᱨ ᱱᱤᱭᱟᱹ ᱫᱚ ᱟᱹᱞᱩ ᱪᱚᱠᱷᱟ ᱠᱟᱱᱟ, ᱟᱨ ᱱᱤᱭᱟᱹ ᱫᱚ ᱢᱟᱹᱨᱤᱪ ᱠᱟᱱᱟ᱾ ᱯᱟᱲᱟ ᱯᱟᱲᱟᱣ ᱠᱟᱛᱮ ᱡᱚᱢ ᱦᱩᱭᱩᱜᱼᱟ ᱢᱟᱹᱨᱤᱪ᱾ ᱤᱧ ᱫᱚ ᱢᱟᱹᱨᱤᱪ ᱫᱚ ᱟᱹᱰᱤ ᱡᱳᱨᱤᱧ ᱡᱚᱢᱟ, ᱢᱚᱡᱟᱧ ᱟᱹᱭᱠᱟᱹᱣᱟ, ᱨᱤᱯᱷᱨᱮᱥᱚᱜᱼᱟ ᱢᱟᱭᱤᱱᱰ ᱠᱚ, ᱴᱷᱤᱠ ᱜᱮᱭᱟ᱾ ᱛᱚ ᱫᱟᱠᱟ ᱵᱚᱱ ᱡᱚᱢ ᱞᱟᱹᱜᱤᱫ 1 ᱵᱟᱡᱮ, 1:30 ᱵᱟᱡᱮ ᱠᱟᱱᱟ, ᱟᱨ ᱚᱱᱠᱟ ᱜᱤᱧ ᱡᱚᱢ ᱵᱟᱲᱟᱭᱟ ᱤᱧ ᱫᱚ 1, 1:30 ᱵᱟᱡᱮ ᱜᱮ᱾ ᱛᱚ ᱡᱚᱦᱟᱨ ᱢᱟᱨᱟᱝ ᱵᱩᱨᱩ, ᱯᱩᱡᱟᱹ ᱞᱟᱦᱟᱭ ᱜᱮᱭᱟ ᱠᱚ ᱛᱚ, ᱛᱟᱨᱯᱚᱨᱮ ᱠᱚ ᱡᱚᱢᱟ᱾ ᱟᱯᱮ ᱫᱚ ᱯᱩᱡᱟᱹᱭᱟ ᱥᱮ ᱵᱟᱝ ᱚᱱᱟ ᱫᱚ ᱵᱟᱹᱧ ᱵᱟᱲᱟᱭᱟ, ᱢᱮᱱᱠᱷᱟᱱ ᱤᱧ ᱚᱱᱠᱟ ᱠᱟᱛᱮ ᱜᱤᱧ ᱡᱚᱢᱟ᱾ ᱛᱚ ᱡᱚᱢ ᱞᱟᱹᱜᱤᱫ ᱵᱚᱱ ᱧᱟᱯᱟᱢᱚᱜ ᱠᱟᱱᱟ ᱵᱚᱱ ᱦᱟᱸᱜ᱾ ᱛᱟᱜᱽᱲᱟ ᱡᱷᱟᱞ ᱠᱟᱱᱟ᱾ ᱚᱱᱟ ᱢᱟ ᱤᱧ ᱫᱩᱧ ᱫᱟᱞ ᱞᱮᱫᱟ ᱛᱚ᱾ ᱢᱚᱡᱟ ᱜᱮ᱾ ᱦᱮᱸ, ᱟᱹᱰᱤ ᱞᱟᱹᱴᱩ᱾ ᱩᱱᱟᱹᱜ ᱢᱟᱨᱟᱝ ᱢᱮᱱᱟᱭᱟ᱾ ᱵᱚᱛᱚᱨ ᱦᱚᱪᱚᱭᱤᱧ ᱮᱱᱟ᱾ ᱚᱠᱚᱭᱴᱟᱜ ᱵᱞᱩᱴᱩᱛᱷ ᱰᱤᱵᱷᱟᱭᱤᱥ ᱥᱟᱠᱥᱮᱥᱯᱷᱩᱞᱤ ᱫᱮ᱾ ᱢᱤᱫᱴᱮᱡ ᱡᱳᱨ ᱧᱚᱜ ᱚᱛᱟᱭ ᱢᱮ, ᱢᱤᱫᱴᱮᱡ᱾ ᱟᱹᱰᱤ ᱞᱟᱹᱴᱩ ᱢᱮᱱᱟᱜᱼᱟ᱾ ᱛᱚ ᱜᱟᱛᱮ ᱠᱚ, ᱯᱷᱟᱭᱱᱟᱞᱤ ᱦᱮᱡ ᱥᱮᱴᱮᱨ ᱦᱩᱭᱱᱟ, ᱡᱟᱦᱟᱸ ᱫᱚ ᱠᱷᱮᱛ ᱵᱚᱱ ᱧᱮᱞ ᱵᱚᱱ ᱦᱮᱡ ᱠᱟᱱᱟ ᱛᱮᱦᱮᱧ ᱫᱚ᱾ ᱟᱨ ᱵᱤᱴᱤ ᱵᱟᱹᱦᱩ ᱡᱚᱛᱚ ᱯᱮ ᱦᱚᱲ ᱞᱮ ᱦᱮᱡ ᱠᱟᱱᱟ᱾ ᱟᱨ ᱱᱮᱥᱟᱜ ᱪᱟᱥᱵᱟᱥ ᱫᱚ ᱱᱚᱜᱼᱚ ᱱᱚᱝᱠᱟ ᱦᱩᱭᱱᱟ, ᱡᱟᱦᱟᱸ ᱫᱚ ᱧᱮᱞ ᱫᱟᱲᱮᱭᱟᱜ ᱵᱚᱱ ᱱᱚᱜᱼᱚ ᱱᱚᱝᱠᱟ ᱪᱮᱫ ᱨᱳᱜᱽ ᱪᱚ ᱧᱟᱢ ᱠᱟᱱ, ᱱᱚᱜᱼᱚ ᱱᱚᱝᱠᱟ ᱯᱩᱨᱟᱹ ᱱᱚᱜᱼᱚ ᱱᱚᱝᱠᱟ ᱤᱭᱟᱹᱜ ᱠᱟᱱᱟ, ᱪᱚᱯᱟ ᱪᱚᱯᱟ ᱮᱠᱫᱚᱢ ᱯᱩᱨᱟᱹ ᱜᱚᱡ ᱠᱚᱜ ᱠᱟᱱᱟ ᱱᱤᱭᱟᱹ ᱫᱚ᱾ ᱦᱟᱸᱰᱮ ᱠᱷᱚᱱ ᱦᱟᱸᱰᱮ ᱫᱷᱟᱹᱨᱤᱡ ᱜᱚᱡ ᱮᱱᱟ ᱱᱤᱭᱟᱹ ᱫᱚ᱾ ᱟᱫᱚ ᱵᱮᱠᱟᱨ ᱮᱱᱟ ᱱᱤᱭᱟᱹ ᱡᱟᱦᱟᱸ ᱛᱤᱱᱟᱹᱜ ᱵᱟᱝ, ᱱᱚᱜᱼᱚ ᱱᱤᱭᱟᱹ ᱧᱮᱞᱚᱜ ᱠᱟᱱᱟ, ᱡᱟᱦᱟᱸ ᱮᱱᱛᱮᱫ ᱫᱟᱱᱟ ᱠᱚ, ᱪᱮᱫ ᱫᱟᱱᱟ ᱦᱟᱱᱛᱮ ᱫᱚ ᱵᱟᱹᱱᱩᱜᱼᱟ, ᱮᱠᱫᱚᱢ ᱯᱩᱠᱤᱭᱟᱹ ᱪᱟᱵᱟ᱾ ᱛᱚ ᱱᱚᱜᱼᱚ ᱱᱚᱝᱠᱟ ᱥᱤᱱ ᱢᱮᱱᱟᱜᱼᱟ ᱟᱨ ᱱᱚᱜᱼᱚ ᱱᱚᱝᱠᱟ ᱢᱮᱱᱟᱜᱼᱟ᱾ ᱱᱤᱭᱟᱹᱴᱟᱜ ᱠᱷᱮᱛ ᱠᱟᱱ ᱜᱮᱭᱟ, ᱱᱚᱜᱼᱚᱭ ᱧᱮᱞ ᱫᱟᱲᱮᱭᱟᱜ ᱵᱚᱱ᱾ ᱟᱨ ᱤᱱᱟᱹᱜ ᱦᱩᱲᱩ ᱫᱚ ᱵᱟᱝ ᱦᱩᱭ ᱠᱟᱱᱟ, ᱟᱨ ᱱᱤᱭᱟᱹᱴᱟᱜ ᱦᱚᱸ ᱚᱱᱠᱟ ᱜᱮ᱾ ᱟᱨ ᱱᱤᱭᱟᱹ ᱫᱚ ᱵᱟᱹᱭᱦᱟᱹᱲ ᱠᱷᱮᱛ ᱠᱟᱱᱟ᱾ ᱟᱨ ᱥᱚᱨᱱᱚ ᱠᱚᱫᱚ ᱵᱟᱞᱮ ᱨᱚᱦᱚᱭ ᱞᱮᱫᱟ ᱱᱮᱥ ᱫᱚ, ᱪᱮᱫᱟᱜ ᱥᱮ ᱥᱚᱨᱱᱚ ᱦᱚᱸ ᱚᱱᱠᱟᱜ ᱠᱟᱱ ᱛᱟᱦᱮᱱᱟ, ᱟᱫᱚ ᱚᱱᱟᱛᱮ ᱞᱮ ᱪᱮᱧᱡᱽ ᱞᱮᱫᱟ᱾ ᱱᱤᱭᱟᱹ ᱫᱚ ᱥᱩᱯᱟᱨ ᱥᱳᱱᱟᱞ ᱠᱚ ᱢᱮᱛᱟᱜ ᱠᱟᱱᱟ ᱢᱮᱱᱛᱮ᱾ ᱛᱚ ᱱᱚᱜᱼᱚ ᱱᱚᱝᱠᱟᱭᱮᱱᱟ ᱱᱤᱭᱟᱹ ᱦᱚᱸ᱾ ᱟᱨ ᱟᱹᱰᱤ ᱢᱩᱥᱠᱤᱞ ᱵᱩᱡᱷᱟᱹᱜ ᱠᱟᱱᱟ ᱱᱚᱜᱼᱚ ᱱᱚᱝᱠᱟ ᱪᱟᱥ ᱦᱚᱸ, ᱱᱤᱭᱟᱹ ᱵᱚᱨᱥᱟ ᱦᱚᱸ ᱡᱚᱢ ᱧᱩ ᱠᱚ᱾ ᱟᱨ ᱠᱷᱮᱛ ᱧᱮᱞ ᱛᱟᱵᱚᱱ ᱯᱮ ᱪᱮᱫ ᱞᱮᱠᱟ ᱪᱟᱵᱟᱭᱮᱱᱟ, ᱮᱠᱫᱚᱢ ᱯᱩᱴᱟᱹ ᱜᱮ, ᱜᱚᱴᱟ ᱜᱮ ᱟᱨᱟᱜ ᱟᱨᱟᱜ ᱧᱮᱞᱚᱜ ᱠᱟᱱᱟ ᱱᱚᱜᱼᱚ ᱱᱚᱝᱠᱟ᱾ ᱟᱨ ᱱᱤᱭᱟᱹ ᱫᱚ ᱟᱭᱢᱟ ᱫᱤᱱ ᱜᱮ ᱞᱟᱜᱟᱜᱼᱟ ᱦᱟᱸᱜ ᱱᱤᱭᱟᱹ ᱵᱤᱞᱤ ᱛᱮ, ᱪᱮᱫᱟᱜ ᱥᱮ ᱱᱤᱭᱟᱹ ᱫᱚ ᱵᱟᱹᱭᱦᱟᱹᱲ ᱞᱮᱠᱟᱱ ᱦᱩᱲᱩ ᱠᱟᱱᱟ ᱛᱚ᱾ ᱟᱨ ᱦᱟᱱᱟ ᱠᱚᱨᱮ ᱫᱚ ᱧᱮᱞ ᱫᱟᱲᱮᱭᱟᱜᱼᱟ ᱟᱨᱟᱜ ᱟᱨᱟᱜ ᱜᱚᱴᱟ ᱜᱮ, ᱦᱟᱸᱰᱮ ᱦᱚᱸ ᱟᱨᱟᱜ ᱟᱨᱟᱜ ᱯᱩᱨᱟᱹ ᱵᱤᱞᱤ ᱪᱟᱵᱟᱭᱮᱱᱟ ᱱᱤᱭᱟᱹ ᱠᱚᱨᱮ ᱫᱚ᱾ ᱛᱚ ᱱᱚᱜᱼᱚ ᱱᱤᱭᱟᱹ ᱦᱟᱸᱜ ᱢᱤᱫᱴᱮᱡ ᱛᱟᱦᱮᱱᱟ, ᱟᱨ ᱦᱟᱸᱰᱮ ᱦᱟᱸᱰᱮ ᱵᱚᱱ ᱧᱮᱞᱮᱫ ᱠᱟᱱ ᱦᱟᱱᱟ ᱦᱟᱱᱛᱮ ᱧᱚᱜ, ᱚᱱᱮ ᱚᱸᱰᱮ ᱢᱤᱫᱴᱮᱡ ᱢᱮᱱᱟᱜᱼᱟ ᱦᱟᱸᱜ, ᱟᱨ ᱦᱟᱱᱛᱮ ᱧᱚᱜ ᱨᱮ, ᱚᱱᱛᱮ ᱨᱮ ᱢᱤᱫᱴᱮᱡ ᱵᱟᱨᱭᱟ ᱢᱮᱱᱟᱜᱼᱟ ᱛᱟᱭᱚᱢ ᱥᱮᱫ ᱨᱮ᱾ ᱛᱚ ᱱᱚᱜᱼᱚ ᱱᱚᱝᱠᱟ ᱫᱟᱭᱟ ᱜᱮ ᱵᱩᱡᱷᱟᱹᱜᱼᱟ, ᱱᱚᱜᱼᱚ ᱱᱚᱝᱠᱟ ᱤᱱᱟᱹᱜ ᱢᱮᱦᱱᱚᱛ ᱠᱟᱛᱮ ᱠᱷᱟᱫᱽ ᱠᱚᱢ ᱮᱨ ᱠᱟᱜᱼᱟ, ᱤᱭᱩᱨᱤᱭᱟ ᱠᱚᱢ ᱮᱨ ᱠᱟᱜᱼᱟ, ᱥᱤ ᱦᱚᱪᱚᱭᱟᱢ ᱴᱨᱟᱠᱴᱚᱨ ᱠᱚᱛᱮ, ᱟᱨ ᱱᱚᱜᱼᱚ ᱱᱚᱝᱠᱟ ᱦᱩᱲᱩ ᱦᱚᱸ ᱵᱟᱝ ᱦᱩᱭᱩᱜᱼᱟ᱾ ᱟᱨ ᱦᱩᱲᱩ ᱜᱮᱞᱮ ᱢᱟ ᱴᱷᱤᱠ ᱜᱮ ᱜᱮᱞᱮ ᱠᱟᱱ ᱛᱟᱦᱮᱱᱟ, ᱱᱚᱜᱼᱚ ᱱᱚᱝᱠᱟ ᱟᱫᱚ ᱩᱰᱩᱠᱚᱜ ᱠᱟᱱᱟ᱾ ᱱᱤᱭᱟᱹ ᱫᱚ ᱵᱮᱠᱟᱨ ᱮᱱᱟ᱾ ᱟᱨ ᱱᱚᱜᱼᱚ ᱱᱚᱸᱰᱮ ᱟᱨᱦᱚᱸ ᱢᱤᱫᱴᱮᱱ, ᱱᱚᱸᱰᱮ ᱟᱨᱦᱚᱸ ᱢᱤᱫᱴᱮᱱ ᱱᱚᱜᱼᱚᱭ ᱩᱰᱩᱠ ᱫᱟ ᱟᱨᱦᱚᱸ᱾ ᱱᱤᱭᱟᱹ ᱫᱚ ᱵᱮᱠᱟᱨ ᱮᱱᱟ, ᱪᱮᱫ ᱠᱟᱹᱢᱤ ᱨᱮᱜᱮ ᱵᱟᱝ ᱦᱩᱭᱩᱜᱼᱟ᱾ ᱧᱮᱞ ᱫᱟᱲᱮᱭᱟᱜ ᱵᱚᱱ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱱᱤᱭᱟᱹ ᱠᱚᱫᱚ᱾ ᱪᱮᱫ ᱮᱢ ᱢᱮᱱᱫᱟ ᱟᱢ? ᱞᱟᱹᱭ ᱢᱮ᱾ ᱡᱚᱛᱚ ᱦᱚᱲᱟᱜ ᱜᱮ ᱚᱱᱠᱟ ᱜᱮ ᱤᱭᱟᱹᱜ ᱠᱟᱱᱟ, ᱨᱳᱜᱚᱜ ᱠᱟᱱᱟ᱾ ᱟᱵᱚᱣᱟᱜ ᱟᱢ ᱪᱮᱫ ᱮᱢ ᱢᱮᱱᱫᱟ? ᱦᱚᱲᱟᱜ ᱢᱟ ᱚᱱᱠᱟ ᱠᱟᱱ ᱜᱮ᱾ ᱵᱷᱟᱵᱽᱱᱟ ᱵᱟᱢ ᱟᱹᱭᱠᱟᱹᱣ ᱫᱟ? ᱵᱷᱟᱵᱽᱱᱟ ᱟᱹᱭᱠᱟᱹᱣ ᱜᱮ ᱛᱮ ᱱᱚᱜᱼᱚᱭ ᱵᱩᱡᱽ ᱢᱮ, ᱱᱚᱣᱟ ᱜᱚᱴᱟ ᱦᱩᱲᱩ ᱜᱮ ᱱᱚᱜᱼᱚᱭ ᱤᱭᱟᱹ ᱪᱟᱵᱟᱭᱮᱱᱟ, ᱪᱚᱯᱮ ᱪᱟᱵᱟᱭᱮᱱᱟ᱾ ᱵᱟᱝ ᱫᱚ ᱪᱤᱞᱤ ᱠᱚ ᱧᱩᱭᱮᱫ ᱠᱟᱱ, ᱵᱟᱝ ᱫᱚ ᱚᱱᱠᱟᱱᱟᱜ ᱨᱳᱜᱽ ᱜᱮ ᱦᱮᱡ ᱠᱟᱱᱟ᱾ ᱨᱳᱜᱽ ᱜᱮ ᱦᱮᱡ ᱠᱟᱱᱟ᱾ ᱟᱭᱢᱟ ᱦᱚᱲᱟᱜ ᱚᱱᱠᱟᱱ ᱠᱟᱛᱷᱟᱧ ᱟᱸᱡᱚᱢ ᱮᱫᱟ ᱡᱮ ᱵᱚᱞᱮ ᱟᱞᱮᱭᱟᱜ ᱦᱚᱸ ᱱᱚᱝᱠᱟᱭᱮᱱᱟ᱾ ᱟᱨ ᱦᱟᱱᱟ ᱛᱟᱞᱟ ᱨᱮ ᱚᱱᱟ ᱪᱤᱠᱟᱹᱣ ᱠᱟᱱᱟ? ᱚᱱᱟ ᱵᱤᱞᱤ ᱠᱟᱱᱟ ᱥᱮ ᱜᱚᱡ ᱠᱟᱱᱟ? ᱚᱱᱟᱴᱟᱜ ᱫᱚ ᱵᱷᱤᱸᱫᱟᱹᱲ ᱠᱟᱱᱟ ᱡᱟᱹᱱᱤᱡ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱟᱱ ᱡᱟᱹᱱᱤᱡ, ᱡᱟᱦᱟᱱᱟᱜ ᱨᱤᱡᱚᱱ ᱛᱮᱜᱮ᱾ ᱛᱚ ᱡᱟᱦᱟᱱᱟᱜ ᱨᱤᱡᱚᱱ ᱛᱮᱜᱮ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟᱢ ᱯᱮ᱾ ᱱᱚᱝᱠᱟ ᱜᱮ ᱫᱤᱱᱟᱹᱢ ᱦᱤᱞᱳᱜ ᱟᱯᱰᱮᱴ ᱨᱮᱭᱟᱜ ᱥᱮᱛᱟᱜ ᱱᱚᱝᱠᱟ ᱵᱞᱚᱜ ᱵᱷᱤᱰᱤᱭᱳ ᱟᱹᱜᱩ ᱨᱮᱭᱟᱜ ᱤᱧ ᱠᱩᱨᱩᱢᱩᱴᱩᱭ ᱛᱟᱵᱚᱱᱟ, ᱴᱷᱤᱠ ᱜᱮᱭᱟ? ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱛᱚ ᱥᱟᱯᱳᱨᱴ ᱜᱚᱲᱚ ᱮᱢᱟᱹᱧ ᱛᱟᱵᱚᱱ ᱯᱮ, ᱟᱨ ᱱᱚᱝᱠᱟ ᱜᱮ ᱱᱟᱣᱟ ᱱᱟᱣᱟ ᱵᱞᱚᱜ ᱧᱮᱞ ᱞᱟᱹᱜᱤᱫ ᱱᱤᱭᱟᱹ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ᱾